छोड़ा क्यों यार? मैं बर्बाद हो चुका हूँ यार तुम्हारे बिना। यार, तुम ही तो छोड़े थे, इसमें मेरी क्या गलती है? मैंने कहाँ छोड़ा यार तुम्हें? तुमसे इतना प्यार करता था यार मैं। मेरे को अपना ᱠᱩᱲᱤ ᱦᱚᱲ ᱟᱨ ᱱᱩᱭ ᱠᱚᱲᱟ ᱦᱚᱲ ᱠᱤᱱ ᱫᱩᱞᱟᱹᱲ ᱞᱮᱫᱟ᱾ ᱟᱨ ᱫᱩᱞᱟᱹᱲ ᱯᱚᱨᱮ ᱱᱩᱭ ᱠᱩᱲᱤ ᱫᱚᱭ ᱵᱟᱹᱜᱤ ᱟᱫᱮ ᱛᱟᱦᱮᱱ ᱛᱮ, ᱱᱩᱭ ᱠᱚᱲᱟ ᱫᱚ ᱢᱟᱱᱮ ᱭᱟᱨ ᱵᱟᱡᱟᱨ ᱠᱚᱨᱮ ᱡᱟᱦᱟᱱᱟᱜ ᱮ ᱟᱹᱠᱷᱨᱤᱧ ᱵᱟᱲᱟᱭᱮᱫ ᱛᱟᱦᱮᱱᱟ, ᱪᱟᱭ ᱠᱚ ᱪᱮ ᱯᱟᱱᱤ ᱯᱩᱨᱤ ᱠᱚ, ᱟᱨ ᱟᱹᱠᱷᱨᱤᱧ ᱟᱹᱠᱷᱨᱤᱧ ᱛᱩᱞᱩᱡ ᱢᱤᱫ ᱫᱤᱱ ᱦᱤᱞᱳᱜ ᱠᱤᱱ ᱧᱟᱯᱟᱢ ᱱᱟ᱾ ᱟᱨ ᱧᱟᱯᱟᱢ ᱠᱟᱛᱮ ᱱᱚᱣᱟ ᱫᱚ ᱱᱚᱝᱠᱟ ᱠᱤᱱ ᱧᱮᱞ ᱫᱟᱲᱮᱭᱟᱠᱤᱱ ᱠᱟᱱᱟ ᱯᱮ, ᱛᱤᱱᱟᱹᱜ ᱫᱩᱠ ᱭᱟᱨ ᱦᱚᱲ ᱥᱟᱢᱟᱝ ᱨᱮ᱾ ᱥᱮ ᱱᱚᱣᱟ ᱫᱚ ᱡᱚᱛᱚ ᱦᱚᱲ ᱯᱮ ᱢᱮᱱ ᱜᱮᱭᱟ ᱥᱮ ᱱᱚᱣᱟ ᱫᱚ ᱯᱷᱤᱞᱢ ᱥᱩᱴᱤᱝ ᱥᱮ ᱚᱱᱠᱟᱱ ᱠᱟᱛᱷᱟ ᱫᱚ ᱵᱟᱝ ᱠᱟᱱᱟ ᱜᱟᱛᱮ ᱠᱚ᱾ ᱛᱤᱱᱟᱹᱜ ᱫᱩᱠ ᱭᱟᱨ ᱫᱩᱞᱟᱹᱲ ᱞᱟᱹᱜᱤᱫ ᱛᱮ ᱱᱩᱭ ᱠᱚᱲᱟ ᱜᱤᱫᱽᱨᱟᱹ ᱱᱩᱭ ᱯᱟᱲᱦᱟᱣ ᱦᱚᱪᱚ ᱞᱟᱹᱜᱤᱫ ᱛᱮ ᱛᱤᱱᱟᱹᱜ ᱡᱤᱱᱤᱥᱮ ᱪᱮᱠᱟ ᱞᱮᱫᱟ, ᱞᱮᱠᱤᱱ ᱟᱨ ᱯᱚᱨᱮ ᱛᱮ ᱱᱚᱜᱼᱚ ᱱᱚᱝᱠᱟ ᱦᱩᱭᱱᱟ᱾ ᱛᱚ ᱛᱤᱱᱟᱹᱜ ᱢᱩᱥᱠᱤᱞ ᱭᱟᱨ᱾ ᱛᱚ ᱪᱚᱞᱚ ᱯᱟᱦᱞᱮ ᱱᱚᱣᱟ ᱵᱷᱤᱰᱤᱭᱳ ᱛᱷᱚᱲᱟ ᱜᱟᱱ ᱵᱚᱱ ᱧᱮᱞ ᱞᱮᱜᱮ᱾ उठो यार पहले। उठो। उठो पहले, उठो, चलो। मैं पैसे दे रही हूँ, तुम घर जाओ। मेरे को तुमसे पैसे नहीं चाहिए। मैं पैसे दे रही हूँ, तुम घर जाओ। नहीं चाहिए मेरे को तुम। ᱜᱟᱛᱮ ᱠᱚ, ᱡᱟᱦᱟᱸ ᱱᱚᱣᱟ ᱵᱷᱤᱰᱤᱭᱳ ᱯᱮ ᱧᱮᱞ ᱠᱮᱫᱟ ᱞᱟᱦᱟ ᱥᱮᱫ ᱭᱟᱨ, ᱛᱤᱱᱟᱹᱜ ᱫᱩᱠ ᱢᱤᱫᱴᱮᱱ ᱠᱚᱲᱟ ᱟᱨ ᱠᱩᱲᱤᱭᱟᱜ ᱫᱩᱞᱟᱹᱲ ᱨᱮ, ᱢᱟᱱᱮ ᱱᱩᱭ ᱠᱚᱲᱟᱭ ᱯᱟᱜᱽᱞᱟ ᱞᱮᱱᱟ᱾ ᱟᱨ ᱢᱟᱱᱮ ᱠᱤᱪᱷᱩ ᱜᱟᱱ ᱢᱟᱱᱮ ᱪᱟᱨ ᱯᱟᱭᱥᱟ ᱫᱩᱞᱟᱹᱲ ᱠᱟᱛᱮ ᱠᱤᱪᱷᱩ ᱢᱚᱸᱡᱽ ᱧᱚᱜ ᱠᱤᱱ ᱛᱟᱦᱮᱸ ᱠᱟᱱᱟ᱾ ᱟᱨ ᱱᱩᱭ ᱯᱟᱲᱦᱟᱣ ᱦᱚᱪᱚ ᱞᱟᱹᱜᱤᱫ ᱵᱚᱞᱮ ᱱᱩᱭ ᱠᱚᱲᱟ ᱦᱚᱲ ᱫᱚ ᱯᱩᱨᱟ ᱭᱟᱨ ᱵᱤᱡᱽᱱᱮᱥ ᱠᱚᱭ ᱠᱷᱩᱞᱟᱹᱣ ᱠᱮᱫᱟ᱾ ᱟᱨ ᱵᱤᱡᱽᱱᱮᱥ ᱠᱷᱚᱱ ᱠᱷᱩᱞᱟᱹᱣ ᱠᱟᱛᱮ ᱭᱟᱨ ᱱᱚᱜᱼᱚ ᱱᱚᱝᱠᱟ ᱱᱩᱭ ᱠᱩᱲᱤ ᱵᱟᱞᱟᱥ ᱨᱮ ᱵᱟᱹᱜᱤ ᱫᱮᱭᱟ᱾ ᱟᱨ ᱵᱟᱹᱜᱤ ᱯᱚᱨᱮ ᱛᱷᱚᱲᱟ ᱫᱤᱱ ᱠᱮ ᱵᱟᱫ ᱢᱟᱱᱮ ᱵᱟᱡᱟᱨ ᱨᱮᱠᱤᱱ ᱧᱟᱯᱟᱢ ᱱᱟ᱾ ᱟᱨ ᱱᱩᱭ ᱠᱚᱲᱟ ᱫᱚ ᱨᱟᱜ ᱵᱟᱠᱷᱟᱱ ᱪᱤᱠᱟᱹᱭᱟ ᱭᱟᱨ, ᱢᱤᱫᱴᱮᱱ ᱠᱩᱲᱤ ᱠᱷᱟᱹᱛᱤᱨ ᱛᱮ ᱩᱱᱟᱹᱜ ᱠᱟᱡᱟᱠ ᱮᱢ ᱢᱮᱦᱱᱚᱛᱟ ᱥᱮᱛᱟᱜ ᱟᱹᱭᱩᱵ ᱭᱟᱨ, ᱥᱟᱨᱟ ᱜᱷᱟᱹᱲᱤᱢ ᱠᱷᱟᱴᱟᱜᱼᱟ, ᱟᱨ ᱩᱱᱤ ᱠᱩᱲᱤ ᱟᱢᱮ ᱵᱟᱹᱜᱤᱭᱟᱢ ᱠᱷᱟᱱ ᱛᱤᱱᱟᱹᱜ ᱫᱩᱠᱮᱢ ᱟᱹᱭᱠᱟᱹᱣᱟ᱾ ᱛᱚᱵᱮ ᱜᱟᱛᱮ ᱠᱚ, ᱱᱚᱣᱟ ᱫᱚ ᱡᱚᱛᱚ ᱦᱚᱲ ᱯᱮ ᱢᱮᱱᱟ ᱯᱟᱥᱮ ᱱᱚᱣᱟ ᱫᱚ ᱢᱟᱱᱮ ᱢᱤᱫᱴᱮᱱ ᱥᱩᱴᱤᱝ ᱵᱷᱤᱰᱤᱭᱳ ᱠᱟᱱᱟ᱾ ᱛᱚ ᱱᱚᱣᱟ ᱵᱷᱤᱰᱤᱭᱳ ᱫᱚ ᱢᱤᱫᱴᱮᱱ ᱥᱩᱴᱤᱝ ᱵᱷᱤᱰᱤᱭᱳ ᱫᱚ ᱵᱟᱝ ᱠᱟᱱᱟ, ᱱᱚᱣᱟ ᱫᱚ ᱨᱤᱭᱮᱞᱤᱴᱤ ᱱᱚᱣᱟ ᱜᱷᱚᱴᱚᱱᱟ ᱫᱚ ᱠᱟᱱᱟ, ᱥᱮ ᱱᱚᱣᱟ ᱫᱚ ᱨᱤᱭᱮᱞᱤᱴᱤ ᱠᱟᱱᱟ ᱵᱚᱞᱮ᱾ ᱱᱚᱣᱟ ᱫᱚ ᱦᱚᱲ ᱥᱟᱢᱟᱝ ᱨᱮ ᱡᱮ ᱫᱟᱭᱟ ᱠᱟᱛᱮ ᱢᱟᱱᱮ ᱡᱟᱦᱟᱸᱭ ᱜᱮ ᱢᱟᱱᱮ ᱞᱟᱡᱟᱣ ᱠᱟᱛᱮᱢ ᱪᱤᱠᱟᱹᱭᱟ, ᱩᱱᱠᱤᱱ ᱩᱱᱟᱹᱜ ᱠᱤᱱ ᱫᱩᱞᱟᱹᱲ ᱟᱠᱟᱫᱼᱟ᱾ ᱟᱨ ᱦᱚᱲ ᱯᱮ ᱧᱮᱞ ᱫᱟᱲᱮᱭᱟᱠᱚ ᱠᱟᱱᱟ ᱛᱤᱱᱟᱹᱜ ᱠᱟᱡᱟᱠ ᱠᱚ ᱡᱟᱨᱣᱟ ᱟᱠᱟᱱᱟ᱾ ᱛᱚ ᱚᱱᱟ ᱠᱷᱟᱹᱛᱤᱨ ᱠᱩᱲᱤ ᱟᱨ ᱠᱚᱲᱟ ᱴᱷᱮᱱ ᱱᱤᱭᱟᱹ ᱜᱤᱧ ᱢᱮᱱᱟ ᱭᱟᱨ, ᱫᱟᱭᱟ ᱠᱟᱛᱮᱧ ᱢᱮᱱᱟ ᱡᱟᱦᱟᱸᱭ ᱠᱩᱲᱤ ᱟᱨ ᱠᱚᱲᱟ ᱯᱮ ᱫᱩᱞᱟᱹᱲᱮᱫ ᱠᱟᱱ ᱠᱷᱟᱱ ᱢᱚᱡᱽ ᱛᱮᱜᱮ ᱫᱩᱞᱟᱹᱲ ᱯᱮ᱾ ᱟᱨ ᱠᱩᱲᱤ ᱦᱚᱲ ᱦᱚᱸ ᱱᱚᱝᱠᱟᱱ ᱦᱚᱲᱤᱧ ᱢᱮᱱᱟ ᱵᱚᱞᱮ ᱠᱩᱲᱤ ᱜᱤᱫᱽᱨᱟᱹ ᱦᱚᱸ ᱱᱚᱝᱠᱟᱱ ᱠᱚᱲᱟ ᱫᱩᱞᱟᱹᱲ ᱠᱚᱯᱮ ᱡᱮᱢᱚᱱ ᱟᱯᱮ ᱠᱚ ᱫᱚᱦᱚ ᱫᱟᱲᱮᱭᱟᱯᱮ, ᱥᱮ ᱠᱚᱲᱟ ᱦᱚᱲ ᱦᱚᱸ ᱱᱚᱝᱠᱟᱱ ᱠᱩᱲᱤ ᱫᱩᱞᱟᱹᱲ ᱠᱚᱯᱮ ᱡᱮᱢᱚᱱ ᱟᱯᱮ ᱯᱮ ᱛᱟᱦᱮᱸ ᱫᱟᱲᱮ ᱵᱚᱞᱮ ᱯᱮ ᱩᱱᱠᱩ ᱯᱮ ᱫᱚᱦᱚ ᱫᱟᱲᱮᱭᱟᱠᱚ, ᱥᱮ ᱠᱚᱲᱟ ᱦᱚᱲ ᱦᱚᱸ ᱠᱩᱲᱤ ᱦᱚᱲ ᱦᱚᱸ ᱯᱮ ᱟᱯᱮ ᱨᱮᱱ ᱡᱟᱶᱟᱭ ᱴᱷᱮᱱ ᱯᱮ ᱛᱟᱦᱮᱸ ᱫᱟᱲᱮᱭᱟᱜᱼᱟ, ᱚᱱᱠᱟᱱ ᱠᱚ ᱫᱩᱞᱟᱹᱲ ᱯᱮ᱾ ᱛᱚ ᱵᱟᱥ ᱛᱮᱦᱮᱧᱟᱜ ᱵᱷᱤᱰᱤᱭᱳ ᱠᱤᱪᱷᱩ ᱜᱟᱱ ᱠᱟᱹᱴᱤᱡ ᱯᱟᱨᱟᱝ ᱛᱟᱦᱮᱸ ᱠᱟᱱᱟ᱾ ᱛᱚ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱮᱫᱟ? ᱟᱨ ᱡᱟᱹᱨᱩᱲ ᱱᱚᱣᱟ ᱵᱷᱤᱰᱤᱭᱳ ᱯᱮ ᱥᱮᱭᱟᱨᱟ ᱜᱟᱛᱮ ᱠᱚ, ᱡᱮᱢᱚᱱ ᱱᱚᱝᱠᱟ ᱱᱚᱝᱠᱟᱱᱟᱜ ᱭᱟᱨ ᱛᱤᱱᱟᱹᱜ ᱫᱩᱠ ᱥᱟᱞᱟᱜ ᱱᱚᱣᱟ ᱜᱷᱚᱴᱚᱱᱟ᱾ ᱛᱚ ᱴᱷᱤᱠ ᱜᱮᱭᱟ, ᱟᱨ ᱵᱚᱱ ᱧᱟᱯᱟᱢᱟ ᱟᱜᱽᱞᱮ ᱵᱷᱤᱰᱤᱭᱳ᱾